ᱯᱩᱭᱞᱩ ᱫᱚ ᱵᱤᱞᱠᱩᱞ ᱜᱮ ᱵᱟᱠᱚ ᱥᱟᱯᱳᱨᱴ ᱞᱤᱧ ᱛᱟᱦᱮᱱ᱾ ᱛᱚ ᱢᱮᱱ ᱞᱮᱠᱷᱟᱱ ᱫᱚ ᱚᱱᱟ ᱩᱠᱩ ᱩᱠᱩ ᱛᱮᱜᱮ ᱟᱹᱞᱤᱧ ᱰᱟᱱᱥ ᱞᱤᱧ ᱪᱮᱫᱚᱜ ᱛᱟᱦᱮᱱᱚᱜ᱾ ᱚᱱᱠᱟ ᱫᱚ ᱚᱲᱟᱜ ᱨᱮᱫᱚ ᱵᱟᱹᱞᱤᱧ ᱞᱟᱹᱭ ᱟᱠᱚ ᱛᱟᱦᱮᱱ ᱡᱮ ᱵᱟᱝ ᱟᱹᱞᱤᱧ ᱰᱟᱱᱥ ᱞᱤᱧ ᱪᱮᱫᱚᱜ ᱞᱤᱧ ᱪᱟᱞᱟᱜ ᱠᱟᱱᱟ ᱢᱮᱱᱛᱮ᱾ ᱡᱚᱠᱷᱚᱱ ᱟᱹᱞᱤᱧ ᱵᱟᱨᱤᱯᱟᱫᱟ ᱨᱮᱞᱤᱧ ᱛᱟᱦᱮᱱ ᱛᱟᱦᱮᱱ, ᱚᱸᱰᱮ ᱠᱷᱚᱱ ᱠᱚᱞᱤᱣᱩᱰ ᱨᱮᱦᱚᱸ ᱵᱟᱝᱠᱷᱟᱱ ᱫᱚ ᱴᱚᱞᱤᱣᱩᱰ ᱠᱚᱨᱮᱱ ᱠᱚᱦᱚᱸ ᱠᱤᱪᱷᱩᱜᱟᱱ ᱦᱚᱲ ᱠᱚᱦᱚᱸ ᱠᱚ ᱧᱮᱞᱮᱜᱼᱟ ᱟᱵᱚᱣᱟᱜ ᱵᱷᱤᱰᱤᱭᱳ, ᱟᱨ ᱩᱱᱠᱩ ᱠᱚᱦᱚᱸ, ᱢᱟᱱᱮ ᱡᱟᱦᱟᱸ ᱠᱚᱢᱮᱱᱴ ᱛᱷᱨᱳ ᱛᱮᱦᱚᱸ ᱵᱟᱲᱟᱭᱚᱜ ᱠᱟᱱᱟ, ᱟᱨ ᱥᱟᱶ ᱥᱟᱶᱛᱮ ᱠᱤᱪᱷᱩᱜᱟᱱ, ᱛᱚ ᱤᱧ ᱫᱚ ᱱᱚᱣᱟᱧ ᱢᱮᱱᱟ ᱡᱮ ᱤᱧᱟᱹᱜ ᱯᱟᱨᱥᱚᱱᱟᱞ ᱵᱷᱤᱭᱩ ᱫᱚ ᱱᱚᱣᱟ ᱠᱟᱱᱟ, ᱡᱮ ᱤᱧ ᱫᱚ ᱚᱞᱪᱤᱠᱤᱧ ᱥᱟᱯᱳᱨᱴ ᱜᱮᱭᱟ, ᱤᱧ ᱫᱩᱞᱟᱹᱲ ᱜᱤᱭᱟᱹᱧ, ᱟᱨ ᱤᱧ ᱚᱞᱚᱜ ᱦᱚᱸᱧ ᱵᱟᱲᱟᱭ ᱜᱮᱭᱟ᱾ ᱥᱟᱱᱟᱢ ᱠᱚ ᱡᱚᱦᱟᱨ, ᱤᱧ ᱡᱳᱜᱮᱱᱫᱨᱚ ᱢᱩᱨᱢᱩ, ᱥᱟᱹᱜᱩᱱ ᱫᱟᱨᱟᱢᱮᱫ ᱯᱮᱭᱟᱹᱧ ᱱᱚᱣᱟ ᱨᱟᱦᱟ ᱨᱟᱦᱟᱞᱟ ᱤᱭᱩᱴᱩᱵᱽ ᱪᱮᱱᱮᱞ ᱨᱮ᱾ ᱛᱚᱵᱮ ᱛᱮᱦᱮᱧ ᱫᱚ ᱟᱵᱚ ᱚᱱᱠᱟᱱ ᱦᱚᱲ ᱥᱟᱞᱟᱜ ᱱᱟᱦᱟᱜ ᱤᱧ ᱡᱚᱲᱟᱣ ᱦᱚᱪᱚ ᱵᱚᱱᱟ, ᱥᱤᱧ ᱧᱤᱫᱟᱹ ᱫᱟᱜ ᱡᱟᱹᱯᱩᱫ ᱟᱵᱚ ᱠᱚ ᱞᱟᱹᱜᱤᱫ ᱠᱩᱨᱩᱢᱩᱴᱩ ᱨᱮᱠᱤᱱ ᱛᱟᱦᱮᱱ ᱠᱟᱱᱟ, ᱟᱨ ᱩᱱᱠᱤᱱ ᱜᱮ ᱩᱯᱨᱩᱢ ᱵᱚ ᱠᱚᱭ ᱠᱤᱱᱟ᱾ ᱟᱨ ᱫᱮᱞᱟ ᱵᱚᱱ ᱛᱚᱵᱮ᱾ ᱜᱚᱢᱠᱮ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱢᱟᱲᱟᱝ ᱛᱮ ᱟᱹᱵᱤᱱᱟᱜ ᱩᱯᱨᱩᱢ ᱵᱤᱱ ᱞᱟᱹᱭᱟ᱾ ᱛᱚ ᱟᱹᱞᱤᱧ ᱫᱚ ᱱᱟᱦᱟᱜ ᱥᱤᱵᱟᱱ ᱢᱟᱨᱰᱤ ᱧᱩᱛᱩᱢ ᱫᱚ ᱱᱟᱦᱟᱜ, ᱟᱨ ᱫᱤᱥᱚᱢ ᱫᱚ ᱱᱟᱦᱟᱜ ᱛᱟᱵᱚᱱ ᱦᱩᱭᱩᱜ ᱠᱟᱱᱟ ᱵᱟᱝᱨᱤᱯᱚᱥᱤ ᱥᱩᱨ ᱱᱟᱦᱟᱜ, ᱚᱸᱰᱮ ᱠᱷᱚᱱ ᱪᱟᱞᱟᱣ ᱦᱩᱭᱩᱜᱼᱟ 5 ᱠᱤᱞᱳᱢᱤᱴᱟᱨ ᱜᱟᱱ, ᱥᱤᱨᱟᱥᱟᱦᱤ ᱟᱹᱛᱩ ᱫᱚ ᱱᱟᱦᱟᱜ, ᱡᱟᱦᱟᱸ ᱠᱤ ᱵᱟᱝᱨᱤᱯᱚᱥᱤ ᱵᱞᱚᱠ, ᱢᱚᱭᱩᱨᱵᱷᱚᱸᱡᱽ ᱰᱤᱥᱴᱨᱤᱠᱴ, ᱳᱰᱤᱥᱟ ᱥᱴᱮᱴ᱾ ᱟᱪᱪᱷᱟ, ᱱᱚᱜᱼᱚᱭ ᱟᱸᱡᱚᱢ ᱠᱮᱜᱼᱟ ᱵᱚ, ᱞᱟᱹᱭ ᱠᱮᱜᱼᱟ ᱠᱤᱱ, ᱛᱚᱵᱮ ᱢᱟᱱᱮ ᱟᱹᱵᱤᱱ ᱠᱳᱨᱤᱭᱳᱜᱨᱟᱯᱷᱟᱨ ᱦᱤᱥᱟᱹᱵ ᱛᱮ ᱢᱮᱱᱟᱜ ᱵᱤᱱᱟ, ᱟᱨᱴᱤᱥᱴ ᱞᱮᱠᱟ ᱛᱮᱦᱚᱸ ᱢᱮᱱᱟᱜ ᱵᱤᱱᱟ, ᱰᱟᱭᱨᱮᱠᱥᱚᱱ ᱦᱚᱸᱵᱤᱱ ᱮᱢᱮᱜᱼᱟ, ᱛᱚ ᱚᱱᱟ ᱵᱟᱵᱚᱫ ᱛᱮᱵᱤᱱ ᱞᱟᱹᱭ ᱧᱚᱜᱟ ᱠᱟᱹᱡ᱾ ᱛᱚ ᱚᱱᱟ ᱵᱟᱵᱚᱫ ᱛᱮ ᱪᱮᱫ ᱞᱤᱧ ᱞᱟᱹᱭᱟ, ᱡᱟᱦᱟᱸ ᱜᱮᱯᱮ ᱧᱮᱞ ᱟᱹᱜᱩᱭᱮᱫ ᱞᱤᱧᱟ ᱢᱟᱲᱟᱝ ᱠᱷᱚᱱ ᱠᱟᱹᱢᱤ ᱠᱟᱛᱮ ᱦᱮᱡ ᱦᱩᱭᱩᱜ ᱠᱟᱱᱟ, ᱟᱨ ᱱᱤᱛᱚᱜ ᱦᱚᱸ ᱱᱟᱜ ᱠᱟᱹᱢᱤ ᱛᱚᱸᱜᱮ ᱟᱠᱟᱱᱟ᱾ ᱛᱚ ᱱᱚᱣᱟ ᱠᱚ ᱠᱟᱹᱢᱤ ᱨᱮ ᱠᱟᱹᱴᱤᱡ ᱢᱟᱱᱮ ᱪᱮᱫ ᱞᱮᱠᱟ ᱞᱤᱧ ᱞᱟᱹᱭᱟ, ᱢᱟᱱᱮ ᱢᱤᱫᱴᱟᱝ ᱯᱟᱨᱥᱚᱱᱟᱞ ᱢᱤᱫᱴᱟᱝ ᱯᱮᱥᱚᱱ ᱛᱟᱦᱮᱱᱟ ᱥᱮ, ᱚᱱᱟ ᱯᱮᱥᱚᱱ ᱛᱟᱦᱮᱱ ᱠᱷᱟᱹᱛᱤᱨ ᱛᱮᱜᱮ ᱱᱚᱣᱟ ᱞᱟᱭᱤᱱ ᱛᱮ ᱱᱟᱜ ᱦᱮᱡ ᱦᱩᱭᱱᱟ, ᱟᱨ ᱱᱚᱣᱟ ᱞᱟᱭᱤᱱ ᱨᱮ ᱱᱟᱦᱟᱜ ᱱᱚᱜᱼᱚᱭ ᱠᱩᱨᱩᱢᱩᱴᱩ ᱵᱚᱱ ᱪᱷᱩᱴᱟᱹᱣ ᱟᱠᱟᱱ ᱜᱮᱭᱟ, ᱛᱟᱠᱤ ᱟᱵᱚᱣᱟᱜ ᱤᱱᱰᱟᱥᱴᱨᱤ ᱛᱩᱞᱩᱡ ᱛᱩᱞᱩᱡ ᱛᱮ ᱟᱵᱚᱣᱟᱜ ᱢᱤᱫᱴᱟᱝ ᱯᱮᱦᱪᱟᱱ ᱵᱮᱱᱟᱜᱼᱟ, ᱢᱟᱱᱮ ᱩᱯᱨᱩᱢ ᱢᱤᱫᱴᱟᱝ ᱵᱮᱱᱟᱜᱼᱟ ᱱᱚᱣᱟ ᱫᱤᱥᱚᱢ ᱨᱮ, ᱡᱟᱦᱟᱸ ᱠᱤ ᱟᱵᱚ ᱫᱚ ᱱᱟᱦᱟᱜ ᱥᱟᱱᱛᱟᱞ ᱵᱟᱝᱠᱷᱟᱱ ᱟᱹᱫᱤᱵᱟᱹᱥᱤ ᱤᱱᱰᱟᱥᱴᱨᱤ ᱫᱚ ᱦᱩᱰᱤᱧ ᱦᱩᱰᱤᱧ ᱤᱱᱰᱟᱥᱴᱨᱤ ᱠᱟᱱᱟ᱾ ᱦᱮᱸ, ᱤᱱᱰᱟᱥᱴᱨᱤ ᱠᱟᱱᱟ, ᱱᱤᱛᱚᱜ ᱦᱚᱸ ᱦᱩᱰᱤᱧ ᱜᱮ ᱢᱮᱱᱟᱜ ᱟᱠᱟᱫᱼᱟ᱾ ᱛᱚ ᱮᱱᱛᱮ ᱨᱮᱦᱚᱸ ᱱᱤᱛᱚᱜ ᱪᱮᱫ ᱪᱤᱠᱟᱹ ᱠᱟᱱᱟ, ᱞᱟᱦᱟ ᱡᱟᱦᱟᱸ ᱞᱮᱠᱟ ᱵᱤᱞᱠᱩᱞ ᱵᱟᱠᱚ ᱵᱟᱰᱟᱭ ᱛᱟᱦᱮᱱᱚᱜ ᱱᱚᱣᱟ ᱤᱱᱰᱟᱥᱴᱨᱤ ᱪᱮᱫ ᱠᱟᱱᱟ, ᱡᱮ ᱵᱟᱝᱠᱷᱟᱱ ᱟᱹᱫᱤᱵᱟᱹᱥᱤ ᱦᱚᱲ ᱵᱟᱝᱠᱷᱟᱱ ᱫᱚ ᱥᱟᱱᱛᱟᱞ ᱦᱚᱲ, ᱡᱟᱦᱟᱸ ᱜᱮ ᱱᱚᱣᱟ ᱤᱫᱤᱭᱟᱛᱮ ᱵᱤᱞᱠᱩᱞ ᱜᱮ ᱟᱹᱰᱤᱜᱟᱱ ᱦᱚᱲᱟᱜ ᱵᱟᱰᱟᱭ ᱵᱟᱝ ᱛᱟᱦᱮᱸ ᱠᱟᱱᱟ᱾ ᱟᱫᱚ ᱱᱤᱛᱚᱜᱟᱜ ᱫᱤᱱ ᱨᱮᱫᱚ ᱟᱹᱰᱤᱜᱟᱱ ᱟᱭᱢᱟ ᱦᱚᱲ, ᱢᱮᱱ ᱞᱮᱠᱷᱟᱱ ᱵᱚᱞᱤᱣᱩᱰ ᱨᱮᱦᱚᱸ ᱵᱟᱝᱠᱷᱟᱱ ᱫᱚ ᱴᱚᱞᱤᱣᱩᱰ ᱠᱚᱨᱮᱱ ᱠᱚᱦᱚᱸ ᱠᱤᱪᱷᱩᱜᱟᱱ ᱦᱚᱲ ᱠᱚᱦᱚᱸ ᱠᱚ ᱧᱮᱞᱮᱜᱼᱟ ᱟᱵᱚᱣᱟᱜ ᱵᱷᱤᱰᱤᱭᱳ᱾ ᱟᱨ ᱩᱱᱠᱩ ᱠᱚᱦᱚᱸ, ᱢᱟᱱᱮ ᱡᱟᱦᱟᱸ ᱠᱚᱢᱮᱱᱴ ᱛᱷᱨᱳ ᱛᱮᱦᱚᱸ ᱵᱟᱲᱟᱭᱚᱜ ᱠᱟᱱᱟ, ᱟᱨ ᱥᱟᱶ ᱥᱟᱶᱛᱮ ᱠᱤᱪᱷᱩᱜᱟᱱ ᱚᱱᱠᱟ ᱴᱮᱠᱱᱤᱥᱤᱭᱟᱱ ᱠᱚᱦᱚᱸ ᱢᱤᱫ ᱵᱟᱨ ᱢᱮᱱᱟᱜ ᱠᱚᱣᱟ, ᱡᱟᱦᱟᱸ ᱠᱤ ᱯᱚᱨᱤᱪᱚᱭ ᱢᱮᱱᱟᱜ ᱠᱚᱣᱟ, ᱡᱟᱦᱟᱸ ᱠᱤ ᱟᱵᱚ ᱱᱚᱣᱟ ᱴᱚᱞᱤᱣᱩᱰ ᱠᱚᱨᱮ ᱦᱚᱸᱠᱚ ᱠᱟᱹᱢᱤᱭᱟ, ᱡᱟᱦᱟᱸ ᱠᱤ ᱯᱳᱥᱴᱟᱨ ᱰᱤᱡᱟᱭᱤᱱ ᱞᱮᱠᱟ ᱛᱮᱦᱚᱸ ᱢᱮᱱᱟᱜ ᱠᱚᱣᱟ, ᱚᱱᱟ ᱠᱚᱨᱮ ᱠᱚ ᱠᱟᱹᱢᱤᱭᱟ᱾ ᱩᱱᱠᱩ ᱠᱚ ᱥᱟᱞᱟᱜ ᱢᱤᱫ ᱵᱟᱨ ᱚᱱᱠᱟ ᱯᱚᱨᱤᱪᱚᱭ ᱢᱮᱱᱟᱜ ᱜᱮᱭᱟ, ᱦᱮᱸ ᱥᱮ᱾ ᱛᱚ ᱩᱱᱠᱩ ᱠᱚᱦᱚᱸ ᱠᱚ ᱞᱟᱹᱭ ᱜᱮᱭᱟ ᱡᱮ ᱵᱟᱹᱭ ᱵᱟᱹᱭ ᱛᱮ ᱰᱮᱵᱷᱞᱚᱯᱮᱜᱼᱟ ᱟᱨ ᱠᱟᱹᱢᱤ ᱱᱚᱝᱠᱟ ᱜᱮ ᱛᱚᱸᱜᱮ ᱫᱚᱦᱚᱭ ᱯᱮ, ᱱᱤᱦᱟᱹᱛᱤ ᱟᱨᱦᱚᱸ ᱯᱷᱟᱨ ᱵᱮᱴᱟᱨ ᱠᱟᱹᱢᱤ ᱦᱩᱭᱩᱜᱼᱟ ᱤᱱ ᱯᱷᱤᱭᱩᱪᱟᱨ ᱨᱮ, ᱟᱨ ᱱᱚᱜᱼᱚ ᱱᱚᱝᱠᱟ ᱯᱷᱤᱰᱵᱮᱠ ᱠᱚ ᱮᱢᱟ᱾ ᱛᱚᱵᱮ ᱱᱟᱥᱮᱱᱟᱜ ᱛᱟᱭᱚᱢ ᱥᱮᱫ ᱞᱟᱝ ᱨᱩᱣᱟᱹᱲ ᱧᱚᱜᱚᱜᱼᱟ᱾ ᱛᱚ ᱢᱟᱱᱮ ᱟᱹᱵᱤᱱ ᱱᱚᱣᱟ ᱟᱨᱴᱤᱥᱴ ᱞᱟᱭᱤᱱ ᱨᱮ ᱛᱤᱥ ᱠᱷᱚᱡᱟᱜ ᱠᱟᱹᱢᱤ ᱵᱤᱱ ᱮᱛᱚᱦᱚᱵ ᱠᱮᱜᱼᱟ? ᱛᱚ ᱱᱚᱣᱟ ᱟᱨᱴᱤᱥᱴ ᱞᱟᱭᱤᱱ ᱨᱮᱫᱚ 2014 ᱢᱟᱥᱤᱦᱟ ᱠᱷᱚᱱᱟᱜ ᱵᱚᱱ ᱮᱛᱚᱦᱚᱵ ᱠᱮᱜᱼᱟ ᱯᱩᱭᱞᱩ ᱫᱚ᱾ ᱟᱨ ᱱᱚᱣᱟ ᱠᱟᱹᱢᱤ ᱨᱮ ᱢᱟᱱᱮ ᱟᱵᱚᱨᱮᱱ ᱦᱟᱸᱜ ᱚᱲᱟᱜ ᱨᱮ ᱡᱟᱦᱟᱸ ᱪᱮ ᱟᱭᱳ ᱵᱟᱵᱟ ᱠᱚ, ᱵᱷᱟᱭ ᱵᱷᱚᱱᱤ ᱠᱚ, ᱡᱟᱦᱟᱸ ᱛᱤᱱᱟᱹᱜ ᱟᱵᱚᱣᱟᱜ ᱯᱷᱮᱢᱤᱞᱤ ᱨᱮ ᱢᱮᱱᱟᱜ ᱠᱚᱣᱟ, ᱩᱱᱠᱩ ᱛᱤᱱᱟᱹᱜ ᱱᱚᱣᱟ ᱪᱮᱛᱟᱱ ᱨᱮᱠᱚ ᱥᱟᱯᱳᱨᱴ ᱵᱤᱱᱟ ᱟᱹᱵᱤᱱ? ᱟᱨ ᱯᱩᱭᱞᱩ ᱫᱚ ᱵᱤᱞᱠᱩᱞ ᱜᱮ ᱵᱟᱠᱚ ᱥᱟᱯᱳᱨᱴ ᱞᱤᱧ ᱛᱟᱦᱮᱱ᱾ ᱛᱚ ᱢᱮᱱ ᱞᱮᱠᱷᱟᱱ ᱫᱚ ᱚᱱᱟ ᱩᱠᱩ ᱩᱠᱩ ᱛᱮᱜᱮ ᱟᱹᱞᱤᱧ ᱰᱟᱱᱥ ᱦᱚᱸᱞᱤᱧ ᱪᱮᱫᱚᱜ ᱛᱟᱦᱮᱱᱚᱜ᱾ ᱚᱱᱠᱟ ᱫᱚ ᱚᱲᱟᱜ ᱨᱮᱫᱚ ᱵᱟᱹᱞᱤᱧ ᱞᱟᱹᱭ ᱟᱠᱚ ᱛᱟᱦᱮᱱ ᱡᱮ ᱵᱟᱝ ᱟᱹᱞᱤᱧ ᱰᱟᱱᱥ ᱞᱤᱧ ᱪᱮᱫᱚᱜ ᱞᱤᱧ ᱪᱟᱞᱟᱜ ᱠᱟᱱᱟ ᱢᱮᱱᱛᱮ᱾ ᱡᱚᱠᱷᱚᱱ ᱟᱹᱞᱤᱧ ᱵᱟᱨᱤᱯᱟᱫᱟ ᱨᱮᱞᱤᱧ ᱛᱟᱦᱮᱱ ᱛᱟᱦᱮᱱ, ᱚᱸᱰᱮ ᱠᱷᱚᱱ ᱠᱚᱞᱮᱡᱽ ᱡᱚᱠᱷᱚᱱ ᱯᱟᱲᱦᱟᱣ ᱦᱩᱭᱩᱜ ᱠᱟᱱ ᱛᱟᱦᱮᱱᱚᱜ, ᱛᱚ ᱩᱠᱩ ᱩᱠᱩ ᱛᱮᱜᱮ ᱰᱟᱱᱥ ᱠᱚᱞᱤᱧ ᱪᱟᱞᱟᱜ ᱛᱟᱦᱮᱱ᱾ ᱚᱲᱟᱜ ᱨᱮᱫᱚ ᱵᱤᱞᱠᱩᱞ ᱚᱱᱟ ᱤᱫᱤ ᱠᱟᱛᱮ ᱫᱚ ᱵᱟᱹᱞᱤᱧ ᱤᱱᱯᱷᱚᱨᱢ ᱟᱠᱚ ᱛᱟᱦᱮᱱᱚᱜ, ᱦᱮᱸ ᱥᱮ᱾ ᱛᱚ ᱡᱚᱠᱷᱚᱱ ᱵᱟᱹᱭ ᱵᱟᱹᱭ ᱛᱮ ᱠᱚ ᱵᱟᱰᱟᱭ ᱤᱫᱤ ᱠᱮᱜᱼᱟ, ᱟᱨᱦᱚᱸ ᱠᱚ ᱵᱟᱰᱟᱭ ᱠᱮᱫ ᱠᱷᱟᱱ ᱤᱱᱟᱹ ᱯᱚᱨᱮ ᱠᱚ ᱢᱟᱱᱟ ᱠᱮᱫ ᱞᱤᱧᱟ, ᱦᱮᱸ ᱪᱮ, ᱟᱞᱚᱵᱤᱱ ᱮᱱᱮᱡᱼᱟ ᱱᱚᱣᱟ ᱠᱚ ᱞᱟᱭᱤᱱ ᱨᱮ, ᱴᱟᱭᱤᱢ ᱟᱞᱚᱵᱤᱱ ᱤᱱᱵᱷᱮᱥᱴᱟ, ᱪᱮᱫᱟᱜ ᱥᱮ ᱱᱚᱣᱟ ᱠᱚ ᱨᱮᱫᱚ ᱠᱮᱨᱤᱭᱟᱨ ᱵᱟᱹᱱᱩᱜᱼᱟ, ᱯᱷᱤᱭᱩᱪᱟᱨ ᱵᱟᱹᱱᱩᱜᱼᱟ᱾ ᱚᱱᱠᱟ ᱵᱟᱵᱟ ᱛᱟᱠᱚ ᱟᱭᱳ ᱛᱟᱠᱚ ᱠᱚᱦᱚᱸ ᱠᱚ ᱢᱮᱱ ᱠᱮᱜᱼᱟ᱾ ᱛᱚ ᱤᱱᱟᱹ ᱯᱚᱨᱮ ᱛᱚ ᱠᱟᱹᱴᱤᱡ ᱪᱩᱞᱩᱝ ᱞᱤᱧ ᱛᱷᱚᱢᱟᱣ ᱧᱚᱜ ᱮᱱᱟ, ᱢᱟᱱᱮ ᱛᱷᱤᱨ ᱧᱚᱜ ᱮᱱᱟᱞᱤᱧ᱾ ᱟᱨᱦᱚᱸ ᱛᱟᱭᱚᱢ ᱠᱟᱹᱴᱤᱡ ᱢᱚᱱᱮ ᱟᱨᱦᱚᱸ ᱚᱱᱠᱟ ᱜᱮ ᱦᱮᱡ ᱨᱩᱣᱟᱹᱲ ᱮᱱᱟ ᱡᱮ ᱵᱟᱝ ᱪᱚᱞᱚ ᱠᱟᱹᱴᱤᱡ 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 ᱨᱮᱦᱚᱸ ᱥᱟᱭᱤᱰ ᱥᱟᱭᱤᱰ ᱛᱮᱵᱚᱱ ᱠᱟᱹᱢᱤᱭᱟ, ᱛᱟᱠᱤ, ᱦᱳᱭ, ᱢᱟᱱᱮ ᱡᱮᱢᱚᱱ ᱠᱤ ᱟᱭᱳ ᱟᱨ ᱵᱟᱵᱟ ᱛᱟᱠᱚ ᱟᱞᱚ ᱠᱚ ᱵᱟᱰᱟᱭ ᱫᱟᱲᱮᱭᱟᱜ ᱢᱟ, ᱚᱱᱮ ᱚᱱᱟ ᱦᱤᱥᱟᱹᱵ ᱛᱮ᱾ ᱟᱫᱚ ᱚᱱᱠᱟ ᱜᱮ ᱠᱟᱹᱴᱤᱡ ᱠᱟᱹᱴᱤᱡ ᱛᱮ ᱪᱟᱹᱞᱩ ᱦᱩᱭᱱᱟ ᱠᱟᱹᱢᱤ᱾ ᱠᱟᱹᱢᱤ ᱪᱟᱹᱞᱩᱭᱮᱱ ᱯᱚᱨᱮᱛᱮ ᱡᱚᱠᱷᱚᱱ ᱱᱟᱦᱟᱜ ᱠᱟᱹᱴᱤᱡ ᱠᱟᱹᱴᱤᱡ ᱛᱮ ᱯᱩᱭᱥᱟᱹ ᱯᱚᱛᱚᱨ ᱦᱚᱸ ᱚᱱᱛᱮ ᱠᱷᱚᱱ ᱦᱮᱡ ᱤᱫᱤᱭᱮᱱᱟ᱾ ᱛᱟᱨᱯᱚᱨᱮ ᱫᱚ ᱤᱱᱟᱹ ᱯᱚᱨᱮ ᱫᱚ ᱟᱭᱳ ᱦᱚᱸ ᱠᱤ ᱵᱟᱵᱟ ᱦᱚᱸ ᱚᱱᱠᱟ ᱫᱚ ᱵᱟᱭ ᱢᱮᱱ ᱵᱟᱲᱟ ᱞᱟᱜᱼᱟ᱾ ᱟᱨ ᱚᱱᱟ ᱚᱠᱛᱚ ᱨᱮ ᱵᱟᱵᱟ ᱦᱚᱸ ᱠᱟᱹᱴᱤᱡ ᱨᱩᱣᱟᱹ ᱨᱟᱵᱟᱝ ᱨᱮ ᱯᱟᱲᱟᱣ ᱮᱱᱟᱠᱤᱱ, ᱚᱱᱟ ᱠᱚ ᱠᱷᱟᱹᱛᱤᱨ ᱛᱮᱦᱚᱸ ᱯᱟᱞᱮ ᱵᱟᱹᱠᱤᱱ ᱢᱮᱱ ᱫᱟᱲᱮᱭᱟᱫᱼᱟ᱾ ᱟᱨ ᱪᱮᱫᱟᱜ ᱥᱮ ᱟᱹᱠᱤᱱ ᱜᱮ ᱱᱟᱦᱟᱜ ᱟᱞᱮ ᱢᱟ ᱢᱩᱛᱩᱞ ᱠᱷᱩᱱᱴᱤ ᱠᱤᱱ ᱛᱟᱦᱮᱸ ᱠᱟᱱᱟ ᱤᱱᱠᱚᱢ ᱨᱮᱱ᱾ ᱟᱨ ᱡᱚᱠᱷᱚᱱ ᱟᱹᱠᱤᱱ ᱜᱮ ᱠᱤᱱ ᱨᱩᱣᱟᱹ ᱟᱡᱟᱨ ᱨᱮᱠᱤᱱ ᱯᱟᱲᱟᱣ ᱮᱱᱟ, ᱛᱚ ᱛᱚ ᱩᱱ ᱚᱠᱛᱚ ᱯᱩᱭᱥᱟᱹ ᱯᱚᱛᱚᱨ ᱠᱚ ᱵᱟᱹᱠᱤᱱ ᱮᱢ ᱫᱟᱲᱮᱭᱟᱫ ᱞᱮᱭᱟ᱾ ᱦᱚᱸ, ᱛᱚ ᱚᱱᱟ ᱚᱠᱛᱚ ᱨᱮ ᱡᱚᱠᱷᱚᱱ ᱟᱹᱞᱤᱧ ᱦᱚᱸ ᱱᱚᱰᱮ ᱠᱷᱚᱱ ᱵᱟᱨ ᱯᱩᱭᱥᱟᱹ ᱞᱤᱧ ᱨᱳᱡᱽᱜᱟᱨ ᱵᱟᱲᱟᱭᱮᱫ ᱛᱟᱦᱮᱱᱚᱜ, ᱠᱳᱨᱤᱭᱳᱜᱨᱟᱯᱷᱤ ᱵᱟᱲᱟᱭᱮᱫ ᱛᱟᱦᱮᱱ ᱞᱤᱧ, ᱦᱮᱸ ᱥᱮ, ᱩᱱ ᱚᱠᱛᱚ ᱫᱚ ᱟᱹᱣᱨᱤ ᱞᱤᱧ ᱦᱤᱨᱳᱜ ᱛᱟᱦᱮᱱᱚᱜ, ᱦᱮᱸ ᱪᱮ᱾ ᱛᱚ ᱡᱚᱠᱷᱚᱱ ᱟᱹᱵᱤᱱ ᱚᱠᱟ ᱢᱩᱥᱤᱭᱟᱹ ᱠᱷᱚᱡᱟᱜ ᱱᱟᱦᱟᱜ ᱦᱤᱨᱳ ᱪᱟᱱᱥ ᱵᱤᱱ ᱧᱟᱢ ᱠᱮᱜᱼᱟ, ᱚᱱᱟ ᱵᱤᱱ ᱞᱟᱹᱭ ᱧᱚᱜ? ᱦᱤᱨᱳ ᱫᱚ ᱟᱹᱰᱤ ᱯᱚᱨᱮ ᱛᱮᱜᱮ ᱢᱮᱱ ᱞᱮᱠᱷᱟᱱ ᱱᱟᱦᱟᱜ 2000, ᱮᱠᱡᱟᱠᱴᱞᱤ ᱟᱵᱚ ᱠᱚᱨᱳᱱᱟ ᱡᱚᱠᱷᱚᱱ ᱱᱟᱜ, ᱦᱚᱸ, ᱠᱚᱨᱳᱱᱟ ᱯᱚᱨᱮ ᱯᱚᱨᱮ ᱛᱮ ᱱᱟᱦᱟᱜ ᱵᱚᱱ ᱦᱤᱨᱳᱭᱮᱱᱟ᱾ ᱟᱨ ᱱᱚᱜᱼᱚ ᱱᱚᱝᱠᱟ ᱢᱟᱱᱮ ᱟᱹᱰᱤᱜᱟᱱ ᱦᱚᱲᱤᱧ ᱟᱸᱡᱚᱢ ᱠᱚᱣᱟ ᱡᱮ ᱯᱷᱤᱞᱢ ᱞᱟᱭᱤᱱ ᱨᱮ ᱢᱤᱫᱴᱮᱡ ᱱᱚᱝᱠᱟ ᱪᱮᱫ ᱢᱤᱫᱴᱮᱡ ᱠᱟᱢᱟᱭ ᱨᱮᱭᱟᱜ ᱢᱤᱫᱴᱮᱡ ᱦᱚᱨ ᱵᱟᱝ ᱠᱟᱱᱟ, ᱵᱟᱠᱷᱟᱱ ᱱᱚᱝᱠᱟ ᱜᱮ ᱨᱚᱲ ᱵᱚᱵᱟᱞ ᱵᱚᱱᱟ ᱠᱚ, ᱱᱚᱝᱠᱟ ᱜᱮ ᱢᱟᱱᱮ ᱱᱩᱠᱩ ᱠᱚ ᱵᱟᱲᱩᱝ ᱜᱮᱭᱟ ᱜᱮᱠᱚ, ᱪᱤᱠᱟ ᱠᱮᱭᱟ ᱠᱚ, ᱚᱱᱟ ᱤᱫᱤ ᱠᱟᱛᱮ ᱢᱟᱱᱮ ᱯᱷᱤᱭᱩᱪᱟᱨ ᱢᱮᱱᱟᱜᱼᱟ ᱪᱮ ᱵᱟᱝᱟ ᱱᱚᱣᱟ ᱨᱮᱵᱤᱱ ᱞᱟᱹᱭᱟ? ᱱᱚᱣᱟ ᱤᱫᱤ ᱛᱮᱫᱚ ᱰᱟᱭᱨᱮᱠᱴ ᱞᱤᱧ ᱢᱮᱱᱟ ᱡᱮ ᱵᱟᱝ, ᱱᱚᱣᱟ ᱨᱮᱫᱚ ᱱᱟᱦᱟᱜ ᱮᱠᱪᱩᱭᱮᱞᱤ ᱯᱷᱤᱭᱩᱪᱟᱨ ᱫᱚ ᱵᱟᱹᱱᱩᱜᱼᱟ᱾ ᱵᱟᱹᱠᱤ ᱢᱤᱫᱴᱟᱝ ᱳᱭᱮ ᱢᱮᱱᱟᱜᱼᱟ, ᱡᱟᱦᱟᱸ ᱠᱤ ᱦᱩᱭᱩᱜ ᱠᱟᱱᱟ, ᱡᱟᱦᱟᱸ ᱛᱤᱱᱟᱹᱜ ᱵᱷᱳᱨ ᱵᱤᱱ ᱛᱟᱦᱮᱱᱟ, ᱤᱱᱟᱹᱜ ᱵᱷᱳᱨ ᱡᱟᱦᱟᱸ ᱛᱤᱱᱟᱹᱜ ᱯᱩᱭᱥᱟᱹ ᱠᱟᱢᱟᱜᱼᱟ ᱥᱮ, ᱛᱚ ᱚᱱᱟ ᱡᱟᱦᱟᱱᱟᱜ ᱵᱟᱝ ᱡᱟᱦᱟᱱᱟᱜ ᱢᱤᱫᱴᱟᱝ ᱵᱤᱡᱽᱱᱮᱥ ᱨᱮ ᱤᱱᱵᱷᱮᱥᱴ ᱵᱤᱱ, ᱮᱱᱠᱷᱟᱱ ᱫᱚ ᱚᱸᱰᱮ ᱠᱷᱚᱱ ᱢᱟᱱᱮ ᱟᱹᱵᱤᱱ ᱠᱚᱱᱴᱤᱱᱤᱭᱩᱣᱟᱥᱞᱤ ᱟᱹᱵᱤᱱ ᱯᱩᱭᱥᱟᱹ ᱵᱤᱱ ᱠᱟᱢᱟᱣ ᱫᱟᱲᱮᱭᱟᱜᱼᱟ᱾ ᱪᱮᱫᱟᱜ ᱟᱨ ᱱᱚᱝᱠᱟ ᱫᱚ ᱵᱟᱝ ᱠᱟᱱᱟ ᱡᱮ ᱱᱚᱰᱮ ᱫᱚ ᱯᱟᱨᱢᱟᱱᱮᱱᱴ ᱤᱱᱠᱟᱢ ᱫᱚ ᱵᱤᱞᱠᱩᱞ ᱜᱮ ᱵᱟᱝ ᱦᱩᱭ ᱫᱟᱲᱮᱭᱟᱜᱼᱟ᱾ ᱡᱟᱦᱟᱸ ᱠᱤ 5-7 ᱵᱚᱨᱥᱚ ᱧᱟᱢᱚᱜ ᱠᱟᱱᱟ, 5-7 ᱵᱚᱨᱥᱚ ᱵᱷᱤᱛᱤᱨ ᱨᱮ ᱟᱹᱵᱤᱱ ᱡᱟᱦᱟᱸ ᱵᱤᱱ ᱠᱟᱢᱟᱣᱟ, ᱚᱱᱟ ᱠᱟᱢᱟᱣ ᱯᱩᱭᱥᱟᱹ ᱜᱮ ᱟᱹᱵᱤᱱ ᱡᱟᱦᱟᱸ ᱡᱟᱭᱜᱟ ᱨᱮᱜᱮ ᱵᱤᱱ ᱞᱟᱜᱟᱣ ᱫᱟᱲᱮᱭᱟᱜᱼᱟ᱾ ᱦᱚᱸ, ᱞᱟᱜᱟᱣ ᱫᱟᱲᱮᱭᱟᱜᱼᱟ᱾ ᱮᱱᱠᱷᱟᱱ ᱫᱚ ᱟᱹᱵᱤᱱ ᱯᱷᱤᱭᱩᱪᱟᱨ ᱦᱚᱸ, ᱠᱮᱨᱤᱭᱟᱨ ᱦᱚᱸ ᱵᱤᱱ ᱱᱤᱡᱮ ᱛᱮᱦᱚᱸ ᱵᱤᱱ ᱵᱨᱟᱭᱤᱴ ᱫᱟᱲᱮᱭᱟᱜᱼᱟ᱾ ᱟᱨ ᱚᱱᱠᱟ ᱢᱟ ᱵᱟᱝ ᱠᱟᱱᱟ ᱡᱮ ᱢᱤᱫᱴᱟᱝ ᱪᱟᱹᱠᱨᱤ ᱜᱮ ᱢᱤᱫᱴᱟᱝ ᱢᱟᱫᱽᱫᱷᱚᱢ ᱠᱟᱱᱟ, ᱚᱱᱠᱟ ᱠᱤᱪᱷᱩ ᱫᱚ ᱵᱟᱝ ᱠᱟᱱᱟ᱾ ᱛᱚ ᱟᱵᱚ ᱵᱤᱡᱽᱱᱮᱥ ᱛᱷᱨᱩ ᱛᱮ ᱨᱮᱦᱚᱸ, ᱛᱚ ᱱᱚᱝᱠᱟ ᱫᱚ ᱱᱟᱦᱟᱜ ᱵᱟᱝ ᱠᱟᱱᱟ ᱡᱮ ᱵᱟᱝᱟ ᱪᱟᱹᱠᱨᱤ ᱨᱮᱜᱮ ᱱᱟᱦᱟᱜ ᱚᱱᱞᱤ ᱯᱩᱭᱥᱟᱹ ᱫᱚ ᱠᱟᱢᱟᱣᱟ, ᱚᱱᱠᱟ ᱫᱚ ᱵᱟᱝᱟ᱾ ᱡᱩᱫᱤ ᱦᱚᱸ ᱢᱤᱫ ᱦᱚᱲ ᱡᱩᱫᱤ ᱪᱟᱦᱟᱣᱟᱭ ᱡᱮ ᱵᱟᱝ ᱱᱚᱣᱟ ᱞᱟᱭᱤᱱ ᱨᱮ ᱦᱮᱡ ᱠᱟᱛᱮ ᱵᱤᱡᱽᱱᱮᱥ ᱠᱚ ᱮᱥᱴᱟᱵᱞᱤᱥ ᱞᱟᱜᱟᱱ ᱛᱮ, ᱛᱟᱦᱚᱞᱮ ᱟᱨᱟᱢ ᱥᱮ ᱟᱡ ᱠᱮᱨᱤᱭᱟᱨ ᱚᱸᱰᱮ ᱠᱷᱚᱱ ᱦᱚᱸᱭ ᱵᱮᱱᱟᱣ ᱫᱟᱲᱮᱭᱟᱜᱼᱟ, ᱚᱱᱠᱟᱞᱤᱧ ᱢᱮᱱᱟ ᱱᱚᱣᱟ ᱤᱭᱟᱹ ᱛᱮᱫᱚ᱾ ᱛᱚ ᱢᱟᱱᱮ ᱢᱟᱲᱟᱝ ᱢᱟ ᱟᱵᱚ ᱢᱟᱱᱮ ᱩᱱᱟᱹᱜ ᱧᱮᱞ ᱞᱟᱹᱜᱤᱫ ᱥᱩᱵᱤᱫᱷᱟ ᱦᱚᱸ ᱵᱟᱭ ᱛᱟᱦᱮᱸ ᱠᱟᱱᱟ᱾ ᱛᱚ ᱱᱤᱛᱚᱜ ᱡᱟᱦᱟᱸ ᱞᱮᱠᱟ ᱢᱟᱱᱮ ᱤᱭᱩᱴᱩᱵᱽ, ᱯᱷᱮᱥᱵᱩᱠ, ᱤᱱᱥᱴᱟᱜᱨᱟᱢ ᱟᱹᱰᱤᱜᱟᱱ ᱚᱰᱚᱠ ᱮᱱᱟ᱾ ᱛᱚ ᱱᱤᱛᱚᱜ ᱱᱚᱣᱟ ᱡᱟᱢᱟᱱᱟ ᱨᱮ ᱟᱵᱚ ᱥᱟᱱᱛᱟᱲ ᱤᱱᱰᱟᱥᱴᱨᱤᱭᱟᱞ ᱢᱟᱱᱮ ᱛᱤᱱᱟᱹᱜ ᱱᱟᱦᱟᱜ ᱚᱱᱠᱟ ᱰᱮᱵᱷᱞᱚᱯ ᱟᱠᱟᱫ, ᱚᱱᱟ ᱤᱫᱤ ᱠᱟᱛᱮ ᱵᱤᱱ ᱞᱟᱹᱭ ᱧᱚᱜᱟ? ᱛᱚ ᱰᱮᱵᱷᱞᱚᱯ ᱢᱟ ᱢᱮᱱ ᱞᱮᱠᱷᱟᱱ ᱢᱟ ᱟᱹᱰᱤ ᱵᱟᱹᱲᱛᱤ ᱜᱮ, ᱢᱮᱱᱠᱷᱟᱱ ᱥᱳᱥᱟᱞ ᱢᱤᱰᱤᱭᱟ ᱨᱮ ᱡᱚᱛᱚ ᱦᱚᱲ ᱮᱠᱴᱤᱵᱷ ᱱᱤᱛᱚᱜ ᱦᱚᱸᱵᱚᱱ ᱛᱟᱦᱮᱱ ᱠᱟᱱᱟ᱾ ᱟᱨ ᱡᱟᱦᱟᱸ ᱜᱮ ᱦᱩᱭᱱᱟ, ᱴᱩᱭᱴᱟᱨ ᱦᱩᱭᱱᱟ, ᱠᱤ ᱯᱷᱮᱥᱵᱩᱠ ᱦᱩᱭᱱᱟ, ᱡᱟᱦᱟᱸ ᱛᱤᱱᱟᱹᱜ ᱜᱮ ᱥᱳᱥᱟᱞ ᱢᱤᱰᱤᱭᱟ ᱨᱮ ᱡᱟᱦᱟᱸ ᱛᱤᱱᱟᱹᱜ ᱜᱮ ᱱᱤᱛᱚᱜ ᱫᱚ ᱡᱚᱛᱚ ᱦᱚᱲ ᱜᱮ ᱟᱯ ᱴᱩ ᱰᱮᱴ ᱵᱚᱱ ᱛᱟᱦᱮᱱ ᱠᱟᱱᱟ᱾ ᱟᱯ ᱴᱩ ᱰᱮᱴ ᱥᱟᱶ ᱥᱟᱶᱛᱮ ᱱᱚᱣᱟ ᱞᱤᱧ ᱢᱮᱱᱟ ᱡᱮ ᱮᱠᱪᱩᱭᱮᱞᱤ ᱟᱵᱚᱣᱟᱜ ᱡᱟᱦᱟᱸ ᱤᱱᱰᱟᱥᱴᱨᱤ ᱨᱮᱱᱟᱜ ᱥᱛᱷᱤᱛᱤ ᱫᱚ ᱢᱟᱲᱟᱝ ᱡᱟᱦᱟᱸ ᱞᱮᱠᱟ ᱛᱟᱦᱮᱸ ᱠᱟᱱᱟ, ᱚᱱᱟ ᱠᱷᱚᱱ ᱫᱚ ᱠᱟᱯᱷᱤ ᱵᱮᱦᱛᱚᱨ ᱟᱠᱟᱱᱟ, ᱠᱟᱯᱷᱤ ᱵᱮᱥ ᱦᱮᱡ ᱟᱠᱟᱱᱟ ᱱᱤᱛᱚᱜ ᱫᱚ᱾ ᱟᱹᱰᱤᱜᱟᱱ ᱰᱮᱵᱷᱞᱚᱯ ᱦᱩᱭᱮᱱᱟ ᱟᱨ ᱪᱟᱹᱞᱩ ᱟᱠᱟᱱ ᱜᱮᱭᱟ᱾ ᱢᱮᱱᱫᱚ ᱱᱤᱛᱚᱜ ᱫᱚᱧ ᱢᱮᱱᱟ ᱰᱮᱵᱷᱞᱚᱯᱤᱝ ᱨᱮᱜᱮ ᱢᱮᱱᱟᱜᱼᱟ᱾ ᱚᱞᱨᱮᱰᱤ ᱡᱟᱦᱟᱸ ᱞᱮᱵᱮᱞ ᱛᱟᱦᱮᱸ ᱠᱟᱱᱟ, ᱚᱱᱟ ᱞᱮᱵᱮᱞ ᱫᱚ ᱠᱤᱪᱷᱩ ᱤᱱᱠᱨᱤᱡᱽ ᱟᱠᱟᱱᱟ᱾ ᱛᱚ ᱛᱮᱦᱮᱧ ᱱᱟᱦᱟᱜ ᱱᱚᱜᱼᱚᱭ ᱢᱟᱱᱮ ᱤᱭᱩᱴᱩᱵᱽ ᱫᱩᱱᱤᱭᱟᱹ ᱨᱮ ᱥᱮᱴᱮᱨ ᱠᱟᱛᱮ ᱢᱟᱱᱮ ᱟᱹᱰᱤ ᱜᱟᱱ ᱚᱱᱠᱟ ᱵᱚ ᱠᱟᱹᱢᱤ ᱠᱟᱱᱟ ᱵᱚ, ᱯᱷᱤᱞᱢ ᱠᱤ ᱟᱞᱵᱟᱢ ᱞᱟᱭᱤᱱ ᱨᱮᱵᱚ ᱠᱟᱹᱢᱤ ᱠᱟᱱᱟ, ᱩᱱᱠᱩ ᱞᱟᱹᱜᱤᱫ ᱢᱮᱥᱮᱡᱽ ᱪᱮᱫ ᱵᱤᱱ ᱮᱢᱟ ᱢᱟᱲᱟᱝ ᱥᱮᱫ? ᱡᱟᱦᱟᱸᱭ ᱠᱚ ᱱᱟᱦᱟᱜ ᱠᱚ ᱠᱟᱹᱢᱤ ᱠᱟᱱᱟ, ᱛᱚ ᱡᱟᱦᱟᱸᱭ ᱠᱚᱠᱚ ᱠᱟᱹᱢᱤ ᱠᱟᱱᱟ, ᱡᱟᱦᱟᱸᱭ ᱯᱷᱨᱮᱥ ᱢᱮᱱᱟᱜ ᱠᱚᱣᱟ, ᱡᱟᱦᱟᱸᱭ ᱠᱚ ᱚᱞᱨᱮᱰᱤ ᱠᱚ ᱦᱮᱡ ᱟᱠᱟᱱᱟ, ᱠᱟᱹᱢᱤᱭᱮᱫᱼᱟ ᱠᱚ, ᱩᱱᱠᱩ ᱞᱟᱜᱟᱫ ᱛᱮᱢᱟ ᱞᱟᱹᱭ ᱢᱟ ᱵᱟᱝ ᱦᱩᱭᱩᱜᱼᱟ, ᱪᱮᱫᱟᱜ ᱥᱮ ᱩᱱᱠᱩ ᱢᱟ ᱚᱞᱨᱮᱰᱤ ᱠᱚ ᱱᱤᱛᱚᱜ ᱱᱚᱰᱮᱱᱟᱜ ᱥᱤᱵᱤᱞ ᱠᱚ ᱪᱟᱠᱷᱟ ᱟᱠᱟᱜᱼᱟ᱾ ᱟᱨ ᱡᱟᱦᱟᱸᱭ ᱠᱚ ᱱᱟᱦᱟᱜ ᱱᱟᱣᱟ ᱜᱮᱭᱟ ᱠᱚ, ᱩᱱᱠᱩ ᱞᱟᱜᱟᱫ ᱛᱮᱫᱚᱧ ᱢᱮᱱᱟ ᱡᱮ ᱵᱟᱝᱟ, ᱦᱤᱡᱩᱜ ᱢᱟ, ᱪᱮᱫ ᱚᱥᱩᱵᱤᱫᱷᱟ ᱵᱟᱝ ᱠᱟᱱᱟ᱾ ᱱᱚᱰᱮ ᱱᱚᱣᱟ ᱤᱱᱰᱟᱥᱴᱨᱤ ᱢᱮᱱᱫᱚ ᱦᱩᱭᱩᱜ ᱠᱟᱱᱟ ᱟᱵᱚᱣᱟᱜ ᱠᱟᱞᱪᱟᱨ ᱴᱨᱟᱰᱤᱥᱚᱱ ᱟᱵᱚ ᱵᱚᱱ ᱨᱤᱯᱨᱮᱡᱮᱱᱴᱟ, ᱨᱤᱯᱨᱮᱡᱮᱱᱴ ᱥᱟᱶᱛᱮ ᱟᱵᱚᱣᱟᱜ ᱤᱱᱰᱟᱥᱴᱨᱤ ᱵᱚᱱ ᱰᱮᱵᱷᱞᱚᱯᱟ ᱟᱨ ᱵᱟᱧᱪᱟᱣ ᱟᱵᱚᱱ᱾ ᱪᱮᱫᱟᱜ ᱥᱮ ᱟᱵᱚ ᱡᱩᱫᱤ ᱱᱤᱛᱚᱜ ᱵᱟᱵᱚᱱ ᱚᱰᱚᱠᱚᱜᱼᱟ ᱟᱨᱴᱤᱥᱴ ᱠᱚ, ᱱᱟᱣᱟ ᱱᱟᱣᱟ ᱟᱨᱴᱤᱥᱴ ᱵᱟᱝ ᱠᱚ ᱚᱰᱚᱠᱟ, ᱛᱟᱦᱚᱞᱮ ᱠᱷᱟᱱ ᱟᱵᱚᱣᱟᱜ ᱤᱱᱰᱟᱥᱴᱨᱤ ᱵᱟᱝᱠᱷᱟᱱ ᱟᱵᱚᱣᱟᱜ ᱡᱟᱦᱟᱸ ᱠᱟᱞᱪᱟᱨ ᱴᱨᱟᱰᱤᱥᱚᱱ, ᱚᱱᱟ ᱚᱠᱚᱭ ᱤᱫᱤᱭᱟ ᱢᱟᱲᱟᱝ ᱥᱮᱱ? ᱛᱚ ᱱᱤᱦᱟᱹᱛᱤ ᱦᱤᱡᱩᱜ ᱜᱮ ᱫᱚᱨᱠᱟᱨ ᱠᱟᱱᱟ᱾ ᱡᱟᱦᱟᱸᱭ ᱴᱷᱮᱱ ᱮᱠᱪᱩᱭᱮᱞ ᱴᱮᱞᱮᱱᱴ ᱢᱮᱱᱟᱜᱼᱟ, ᱦᱤᱡᱩᱜ ᱢᱟ ᱥᱟᱢᱱᱟ ᱛᱮ, ᱟᱨ ᱟᱯᱮᱭᱟᱜ ᱡᱟᱦᱟᱸ ᱴᱮᱞᱮᱱᱴ ᱢᱮᱱᱟᱜᱼᱟ, ᱚᱱᱟ ᱴᱮᱞᱮᱱᱴ ᱩᱫᱩᱜ ᱯᱮ ᱟᱵᱚ ᱠᱚ ᱥᱟᱢᱟᱝ ᱨᱮ, ᱟᱨ ᱥᱟᱶ ᱥᱟᱶᱛᱮ ᱟᱵᱚᱣᱟᱜ ᱠᱟᱞᱪᱟᱨ ᱴᱨᱟᱰᱤᱥᱚᱱ ᱢᱟᱲᱟᱝ ᱥᱮᱫ ᱤᱫᱤ ᱛᱟᱵᱚᱱ ᱯᱮ᱾ ᱛᱚ ᱟᱹᱰᱤ ᱱᱟᱯᱟᱭ ᱠᱤᱱ ᱞᱟᱹᱭ ᱠᱮᱜᱼᱟ ᱱᱚᱣᱟ ᱯᱷᱤᱞᱢ ᱫᱩᱱᱤᱭᱟᱹ ᱨᱮᱭᱟᱜ ᱠᱟᱛᱷᱟ ᱢᱟ᱾ ᱛᱚᱵᱮ ᱟᱨᱦᱚᱸ ᱢᱩᱪᱟᱹᱫ ᱨᱮ ᱱᱟᱥᱮᱱᱟᱜ ᱟᱹᱞᱤᱧ, ᱢᱟᱱᱮ ᱟᱵᱚ ᱱᱟᱦᱟᱜ ᱱᱚᱜᱼᱚᱭ ᱜᱩᱨᱩ ᱜᱚᱢᱠᱮ ᱛᱤᱠᱤᱱ 1925 ᱨᱮ ᱚᱞᱪᱤᱠᱤ ᱠᱤᱱ ᱚᱰᱚᱠ ᱞᱮᱜᱼᱟ᱾ ᱛᱮᱦᱮᱧ ᱱᱟᱦᱟᱜ 100 ᱥᱮᱨᱢᱟ ᱯᱩᱨᱟᱹᱣᱮᱱᱟ᱾ ᱛᱚ ᱟᱹᱵᱤᱱ ᱚᱞᱪᱤᱠᱤ ᱵᱤᱱ ᱠᱩᱥᱤᱭᱟᱜᱼᱟ ᱪᱮ ᱵᱟᱝᱟ, ᱚᱱᱟ ᱵᱟᱨᱮ ᱛᱮᱵᱤᱱ ᱞᱟᱹᱭ ᱧᱚᱜᱟ ᱠᱟᱹᱡ᱾ ᱛᱚ ᱱᱚᱣᱟ ᱢᱟ ᱟᱹᱰᱤ ᱥᱮᱱᱥᱤᱴᱤᱵᱷ ᱴᱚᱯᱤᱠ ᱠᱟᱱᱟ, ᱡᱟᱦᱟᱸ ᱠᱤ ᱨᱤᱥᱮᱱᱴᱞᱤ ᱟᱹᱰᱤ ᱠᱚᱱᱴᱨᱳᱵᱷᱟᱨᱥᱤ ᱪᱟᱹᱞᱩ ᱟᱠᱟᱱᱟ ᱱᱚᱣᱟ ᱴᱚᱯᱤᱠ ᱤᱫᱤᱭᱟᱛᱮ, ᱡᱟᱦᱟᱸ ᱠᱤ ᱠᱤᱪᱷᱩ ᱜᱟᱱ ᱦᱚᱲ ᱫᱚ ᱚᱞᱪᱤᱠᱤ ᱵᱟᱝ ᱵᱚᱱ ᱥᱟᱯᱳᱨᱴᱮᱜᱼᱟ ᱟᱨ ᱠᱤᱪᱷᱩ ᱜᱟᱱ ᱦᱚᱲ ᱫᱚ ᱚᱞᱪᱤᱠᱤ ᱵᱚᱱ ᱥᱟᱯᱳᱨᱴᱮᱜᱼᱟ᱾ ᱛᱚ ᱤᱧ ᱫᱚ ᱱᱚᱣᱟᱧ ᱢᱮᱱᱟ ᱡᱮ ᱤᱧᱟᱹᱜ ᱯᱟᱨᱥᱚᱱᱟᱞ ᱵᱷᱤᱭᱩ ᱫᱚ ᱱᱚᱣᱟ ᱠᱟᱱᱟ, ᱡᱮ ᱤᱧ ᱫᱚ ᱚᱞᱪᱤᱠᱤᱧ ᱥᱟᱯᱳᱨᱴ ᱜᱮᱭᱟ, ᱤᱧ ᱫᱩᱞᱟᱹᱲ ᱜᱤᱭᱟᱹᱧ, ᱟᱨ ᱤᱧ ᱚᱞᱚᱜ ᱦᱚᱸᱧ ᱵᱟᱲᱟᱭ ᱜᱮᱭᱟ, ᱟᱨ ᱯᱟᱲᱦᱟᱣ ᱦᱚᱸ ᱠᱤᱪᱷᱩ ᱠᱤᱪᱷᱩ ᱫᱚᱧ ᱯᱟᱲᱦᱟᱣ ᱫᱟᱲᱮᱭᱟᱜᱼᱟ, ᱟᱨ ᱥᱟᱶᱛᱮ ᱡᱟᱦᱟᱸ ᱠᱤ ᱚᱱᱮ ᱞᱟᱹᱭ ᱠᱮᱫ ᱞᱮᱠᱟ ᱧᱩᱛᱩᱢ ᱚᱞᱚᱜ, ᱡᱟᱦᱟᱸ ᱠᱤ ᱥᱤᱜᱽᱱᱮᱪᱟᱨ, ᱛᱚ ᱚᱱᱟ ᱠᱚᱫᱚ ᱵᱚᱱ ᱵᱟᱰᱟᱭ ᱜᱮᱭᱟ᱾ ᱟᱨ ᱠᱩᱥᱤᱭᱟᱜ ᱜᱮᱭᱟᱞᱤᱧ ᱟᱹᱞᱤᱧ ᱯᱟᱨᱥᱚᱱᱟᱞᱤ, ᱱᱚᱣᱟ ᱫᱚᱞᱤᱧ ᱢᱮᱱᱟ᱾ ᱟᱨ ᱥᱟᱶ ᱥᱟᱶᱛᱮ ᱡᱟᱦᱟᱸ ᱜᱮ ᱟᱵᱚ ᱥᱚᱢᱟᱡᱽ ᱨᱮᱱ ᱦᱚᱲ ᱢᱮᱱᱟᱜ ᱵᱚᱱᱟ, ᱠᱤ ᱦᱚᱸ, ᱡᱚᱛᱚ ᱦᱚᱲᱛᱮ ᱱᱚᱣᱟ ᱡᱤᱱᱤᱥ ᱚᱞᱚᱜ ᱫᱚᱨᱠᱟᱨ, ᱮᱠᱥᱮᱯᱴ ᱫᱚᱨᱠᱟᱨ ᱠᱟᱱᱟ᱾ ᱟᱨ ᱢᱮᱱ ᱫᱚ ᱦᱩᱭᱩᱜ ᱠᱟᱱᱟ, ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱ ᱥᱯᱮᱥᱟᱞ ᱟᱵᱚ ᱢᱤᱫᱴᱟᱝ ᱥᱠᱨᱤᱯᱴ ᱠᱤᱱ ᱚᱰᱚᱠ ᱟᱠᱟᱫᱼᱟ, ᱢᱮᱱ ᱫᱚ ᱦᱩᱭᱩᱜ ᱠᱟᱱᱟ ᱟᱵᱚᱣᱟᱜ ᱠᱟᱞᱪᱟᱨᱟᱞ ᱴᱨᱟᱰᱤᱥᱚᱱ, ᱚᱱᱟ ᱠᱚ ᱡᱤᱱᱤᱥ ᱚᱞ ᱠᱟᱛᱮ ᱨᱚᱯᱷᱟ ᱫᱚᱯᱷᱟ ᱫᱚᱦᱚ ᱠᱷᱟᱹᱛᱤᱨ ᱛᱮ, ᱛᱟᱠᱤ ᱟᱵᱚᱣᱟᱜ ᱡᱤᱱᱤᱥ ᱫᱚ ᱟᱵᱚ ᱴᱷᱮᱱ ᱜᱮ ᱛᱟᱦᱮᱱ ᱢᱟ᱾ ᱡᱮᱭᱥᱮ ᱠᱤ ᱠᱤᱪᱷᱩ ᱜᱟᱱ ᱦᱚᱲ ᱫᱮᱵᱽᱱᱟᱜᱚᱨᱤ ᱠᱚ ᱥᱟᱯᱳᱨᱴᱮᱫ ᱛᱟᱦᱮᱱ, ᱡᱚᱛᱚ ᱦᱚᱲ ᱵᱚᱱ ᱵᱟᱰᱟᱭ ᱟᱠᱟᱫ ᱜᱮᱭᱟ, ᱱᱚᱣᱟ ᱢᱟ ᱨᱤᱥᱮᱱᱴ ᱴᱚᱯᱤᱠ ᱠᱟᱱᱟ, ᱡᱚᱛᱚ ᱦᱚᱲ ᱜᱮ ᱫᱮᱵᱽᱱᱟᱜᱚᱨᱤ ᱫᱚ ᱢᱮᱱ ᱞᱮᱠᱷᱟᱱ ᱫᱚ ᱡᱟᱦᱟᱸ ᱠᱤ ᱢᱤᱫᱴᱟᱝ ᱟᱡᱟᱜ ᱚᱞ ᱛᱟᱭ ᱫᱚ ᱦᱩᱭᱩᱜ ᱠᱟᱱᱟ ᱦᱤᱱᱫᱤ᱾ ᱟᱡᱟᱜ ᱚᱞ ᱫᱚ ᱦᱩᱭᱩᱜ ᱠᱟᱱᱟ ᱦᱤᱱᱫᱤ᱾ ᱛᱚ ᱟᱵᱚᱣᱟᱜ ᱚᱞ, ᱥᱚᱨᱤ, ᱟᱵᱚᱣᱟᱜ ᱨᱚᱲ ᱛᱚ ᱪᱮᱫᱟᱜ ᱦᱤᱱᱫᱤ ᱛᱮᱫᱚ ᱵᱚᱱ ᱚᱞᱟ? ᱛᱚ ᱟᱵᱚᱣᱟᱜ ᱨᱚᱲ ᱫᱚ ᱥᱯᱮᱥᱟᱞᱤ ᱟᱵᱚᱣᱟᱜ ᱚᱞ ᱛᱮᱜᱮ ᱦᱩᱭᱩᱜ ᱢᱟ᱾ ᱡᱮᱭᱥᱮ ᱠᱤ ᱟᱵᱚᱣᱟᱜ ᱚᱞ ᱢᱟ ᱱᱟᱦᱟᱜ ᱛᱟᱵᱚᱱ ᱢᱮᱱᱟᱜᱼᱟ ᱚᱞ ᱪᱤᱠᱤ, ᱦᱮᱸ ᱥᱮ? ᱛᱚ ᱥᱠᱨᱤᱯᱴ ᱡᱟᱦᱟᱸ ᱢᱮᱱᱟᱜᱼᱟ, ᱛᱚ ᱚᱱᱟ ᱛᱷᱨᱳ ᱛᱮ ᱡᱩᱫᱤ ᱵᱚᱱ ᱚᱞᱟ, ᱚᱱᱟ ᱛᱷᱨᱳ ᱛᱮ ᱡᱩᱫᱤ ᱵᱚᱱ ᱪᱮᱫᱚᱜᱼᱟ, ᱛᱟᱦᱚᱞᱮ ᱟᱵᱚᱣᱟᱜ ᱢᱤᱫᱴᱟᱝ ᱟᱞᱟᱜᱽ ᱜᱮ ᱯᱮᱦᱪᱟᱱ, ᱟᱵᱚᱣᱟᱜ ᱢᱤᱫᱴᱟᱝ ᱟᱞᱟᱜᱽ ᱜᱮ ᱢᱤᱫᱴᱟᱝ ᱥᱠᱨᱤᱯᱴ ᱢᱮᱱᱟᱜᱼᱟ᱾ ᱛᱚ ᱚᱱᱟ ᱦᱚᱛᱮ ᱛᱮ ᱟᱵᱚ ᱵᱚᱱ ᱪᱮᱫᱚᱜ ᱫᱚᱨᱠᱟᱨ ᱠᱟᱱᱟ᱾ ᱪᱮᱫ ᱥᱟᱶ ᱥᱟᱶᱛᱮ ᱟᱵᱚᱣᱟᱜ ᱠᱟᱞᱪᱟᱨ ᱴᱨᱟᱰᱤᱥᱚᱱ ᱨᱚᱯᱷᱟ ᱫᱚᱯᱷᱟ ᱠᱟᱛᱮ ᱢᱟᱲᱟᱝ ᱥᱮᱫ ᱵᱚᱱ ᱤᱫᱤᱭᱟ᱾ ᱵᱟᱥ ᱱᱤᱭᱟᱹ ᱜᱮᱞᱤᱧ ᱢᱮᱱᱟ ᱡᱮ ᱱᱤᱦᱟᱹᱛᱤ ᱚᱞᱪᱤᱠᱤ ᱥᱟᱯᱳᱨᱴ ᱫᱚᱨᱠᱟᱨ ᱠᱟᱱᱟ, ᱟᱨ ᱡᱚᱛᱚ ᱦᱚᱲ ᱵᱚᱱ ᱪᱮᱫᱚᱜ ᱢᱟ ᱟᱨ ᱡᱚᱛᱚ ᱦᱚᱲ ᱛᱮᱵᱚᱱ ᱚᱞᱚᱜ ᱢᱟ᱾ ᱡᱟᱦᱳ, ᱟᱹᱰᱤ ᱱᱟᱯᱟᱭ ᱠᱟᱛᱷᱟ ᱠᱤᱱ ᱞᱟᱹᱭ ᱥᱚᱫᱚᱨ ᱠᱮᱜᱼᱟ ᱟᱵᱚ ᱠᱚ ᱞᱟᱹᱜᱤᱫ᱾ ᱟᱨ ᱱᱚᱜᱼᱚ ᱱᱚᱝᱠᱟ, ᱢᱟᱱᱮ, ᱱᱤᱛᱚᱜ ᱚᱞᱪᱤᱠᱤ ᱛᱮᱦᱚᱸ ᱱᱤᱦᱟᱹᱛᱤ ᱚᱞᱚᱜ ᱫᱚᱨᱠᱟᱨ ᱜᱮ, ᱡᱟᱦᱟᱸ ᱪᱮ ᱟᱵᱚᱣᱟᱜ, ᱢᱟᱱᱮ, ᱥᱟᱶᱛᱟ ᱥᱟᱞᱟᱜ ᱟᱨ ᱱᱚᱣᱟ ᱠᱚᱞᱪᱚᱨ ᱥᱟᱞᱟᱜ ᱡᱚᱲᱟᱣ ᱢᱮᱱᱟᱜᱼᱟ᱾ ᱟᱨ ᱵᱟᱠᱷᱟᱱ ᱱᱚᱝᱠᱟ ᱜᱮ ᱟᱵᱚᱣᱟᱜ ᱱᱤᱛᱚᱜ, ᱢᱟᱱᱮ, ᱚᱞᱪᱤᱠᱤ ᱢᱮᱱᱟᱜ ᱛᱩᱞᱩᱡ, ᱟᱵᱚᱣᱟᱜ ᱟᱲᱟᱝ ᱨᱚᱲ ᱢᱮᱱᱟᱜ ᱛᱩᱞᱩᱡ, ᱟᱵᱚᱣᱟᱜ ᱛᱮᱜᱮ ᱵᱟᱵᱚ ᱚᱞᱚᱜ ᱠᱷᱟᱱ, ᱢᱟᱱᱮ, ᱡᱚᱛᱚ ᱦᱚᱲ ᱜᱮᱠᱚ ᱱᱤᱥᱲᱟᱹᱣ ᱵᱚᱱᱟ ᱠᱚ ᱡᱮ ᱱᱩᱠᱩᱣᱟᱜ ᱫᱚ ᱢᱮᱱᱟᱜ ᱛᱩᱞᱩᱡ ᱟᱠᱚ ᱱᱤᱡᱮ ᱦᱚᱸ ᱵᱟᱠᱚ ᱚᱞᱚᱜ ᱠᱟᱱᱟ᱾ ᱛᱚᱵᱮ ᱡᱟᱹᱥᱛᱤ ᱵᱟᱝ ᱵᱷᱤᱰᱤᱭᱳ ᱡᱤᱞᱤᱧ ᱠᱟᱛᱮ ᱛᱮᱦᱮᱧᱟᱜ ᱫᱚ ᱱᱚᱰᱮ ᱵᱚ ᱢᱩᱪᱟᱹᱫᱮᱜᱼᱟ᱾ ᱜᱚᱢᱠᱮ, ᱢᱩᱪᱟᱹᱫ ᱨᱮ ᱡᱚᱦᱟᱨ᱾ ᱢᱟ ᱛᱚᱵᱮ ᱡᱚᱦᱟᱨ ᱜᱮ ᱥᱟᱱᱟᱢ ᱠᱚ᱾